ᱚᱱᱟ ᱫᱚ ᱯᱨᱚᱥᱮᱥ ᱜᱮ ᱵᱟᱝ ᱴᱷᱤᱠᱟ᱾ ᱦᱚᱲ ᱡᱟᱦᱟᱸ ᱛᱤᱱᱟᱹᱜ ᱱᱟᱯᱟᱭ ᱦᱩᱭ ᱦᱚᱪᱚ, ᱚᱱᱟ ᱯᱨᱚᱥᱮᱥ ᱜᱮ ᱵᱟᱝ ᱴᱷᱤᱠᱟ, ᱚᱱᱟ ᱯᱨᱚᱥᱮᱥ ᱜᱮ ᱮᱲᱮ ᱜᱮᱭᱟ᱾ ᱟᱨ ᱦᱚᱥᱯᱤᱴᱟᱞ ᱨᱮ ᱥᱮᱱ ᱠᱟᱛᱮ ᱡᱚᱠᱷᱚᱱ ᱱᱚᱣᱟ ᱠᱚ ᱧᱮᱞᱟ, ᱛᱚᱠᱷᱚᱱ ᱠᱚ ᱢᱮᱱᱟ, ᱟᱨ ᱚᱸᱰᱮ ᱜᱮ ᱩᱱᱤ ᱜᱤᱫᱽᱨᱟᱹ ᱫᱚ ᱢᱩᱪᱟᱹᱫ ᱮ ᱥᱟᱸᱦᱮᱫ ᱠᱮᱫᱟ᱾ ᱡᱚᱦᱟᱨ ᱜᱮ ᱥᱟᱱᱟᱢ ᱠᱚ᱾ ᱵᱟᱸᱠᱩᱲᱟ ᱡᱮᱞᱟ ᱨᱮᱭᱟᱜ ᱪᱷᱟᱛᱱᱟ ᱨᱮ ᱢᱤᱫ ᱟᱹᱰᱤ ᱦᱟᱦᱟᱲᱟᱜ ᱜᱷᱚᱴᱚᱱᱟ ᱜᱷᱚᱴᱟᱣ ᱮᱱᱟ᱾ ᱚᱸᱰᱮ ᱢᱤᱫ 12 ᱵᱚᱪᱷᱚᱨ ᱨᱮᱱ ᱜᱤᱫᱽᱨᱟᱹ, ᱳᱭ 11-12 ᱵᱚᱪᱷᱚᱨ ᱵᱚᱭᱚᱥ ᱦᱩᱭᱩᱜ ᱛᱟᱭᱟ, ᱩᱱᱤ ᱠᱷᱮᱛ ᱧᱮᱧᱮᱞᱮ ᱥᱮᱱ ᱞᱮᱱᱟ ᱟᱨ ᱚᱸᱰᱮ ᱢᱤᱫ ᱪᱚᱱᱫᱨᱚ ᱵᱚᱲᱟ ᱧᱩᱛᱩᱢᱟᱱ ᱵᱤᱧᱮ ᱜᱮᱨ ᱠᱮᱫᱮᱭᱟ᱾ ᱟᱫᱚ ᱩᱱᱤ ᱜᱤᱫᱽᱨᱟᱹᱭ ᱵᱩᱡᱷᱟᱹᱣ ᱠᱮᱫᱟ ᱡᱮ ᱵᱟᱝᱢᱟ ᱟᱡ ᱩᱱᱤ ᱵᱤᱧᱮ ᱜᱮᱨ ᱟᱠᱟᱫᱮᱭᱟ᱾ ᱛᱚᱠᱷᱚᱱ ᱚᱸᱰᱮ ᱠᱷᱚᱱ ᱩᱱᱤ ᱥᱟᱭᱠᱮᱞ ᱛᱮ 5 ᱢᱤᱱᱤᱴ ᱵᱷᱤᱛᱤᱨ ᱨᱮ ᱥᱩᱨ ᱨᱮᱭᱟᱜ ᱪᱷᱟᱛᱱᱟ ᱨᱮᱱᱟᱜ ᱦᱚᱥᱯᱤᱴᱟᱞ ᱨᱮ ᱥᱮᱱ ᱞᱮᱱᱟ᱾ ᱢᱮᱱᱠᱷᱟᱱ ᱚᱸᱰᱮ ᱨᱮᱱ ᱰᱟᱠᱛᱟᱨ ᱠᱚ ᱱᱩᱱᱟᱹᱜ ᱠᱚ ᱡᱚᱜᱷᱚᱱᱱᱚ ᱜᱮᱭᱟ, ᱱᱩᱱᱟᱹᱜ ᱠᱚ ᱢᱟᱱᱮ ᱵᱟᱹᱲᱤᱡ ᱜᱮᱭᱟ ᱡᱮ ᱩᱱᱠᱩ ᱩᱱᱤ ᱜᱤᱫᱽᱨᱟᱹ ᱵᱟᱝ ᱠᱚ ᱧᱮᱞ ᱠᱮᱫᱮᱭᱟ᱾ ᱢᱮᱛᱟᱭ ᱠᱟᱱᱟ ᱠᱚ ᱡᱮ, "ᱱᱚᱣᱟ ᱫᱚ ᱵᱤᱧ ᱜᱮᱨ ᱫᱚ ᱵᱟᱝ ᱠᱟᱱᱟ, ᱱᱚᱣᱟ ᱫᱚ ᱚᱠᱟᱨᱮᱢ ᱜᱮᱫ ᱦᱚᱪᱚ ᱠᱟᱱᱟᱢ, ᱪᱤᱠᱟ ᱦᱚᱪᱚ ᱠᱟᱱᱟᱢ?" ᱯᱚᱨᱮ ᱛᱮᱠᱚ ᱢᱮᱛᱟᱭ ᱠᱟᱱᱟ, "ᱜᱟᱨᱡᱮᱱ ᱟᱹᱜᱩ ᱠᱚᱢ, ᱛᱚᱵᱮ ᱞᱮ ᱧᱮᱞ ᱢᱮᱭᱟ, ᱵᱟᱝᱠᱷᱟᱱ ᱟᱞᱮ ᱫᱚ ᱵᱟᱝ ᱞᱮ ᱧᱮᱞ ᱢᱮᱭᱟ᱾" ᱟᱠᱚ ᱴᱷᱮᱱ ᱡᱤᱣᱤ ᱨᱮᱭᱟᱜ ᱢᱟ ᱠᱳᱱᱳ ᱤᱢᱯᱚᱨᱴᱮᱱᱥ ᱜᱮ ᱵᱟᱹᱱᱩᱜ ᱛᱟᱠᱚᱣᱟ᱾ ᱯᱚᱨᱮᱛᱮ ᱡᱚᱠᱷᱚᱱ ᱩᱱᱤ ᱜᱤᱫᱽᱨᱟᱹ ᱟᱨᱚᱭ ᱥᱤᱨᱤᱭᱟᱥ ᱤᱫᱤᱜ ᱠᱟᱱᱟ, ᱚᱠᱛᱚ ᱯᱟᱨᱚᱢ ᱤᱫᱤᱜ ᱠᱟᱱᱟ, ᱛᱚᱠᱷᱚᱱ ᱠᱚ ᱵᱩᱡᱽ ᱠᱮᱫᱟ ᱡᱮ ᱵᱟᱝᱢᱟ ᱱᱩᱭ ᱜᱤᱫᱽᱨᱟᱹ ᱫᱚ ᱥᱟᱹᱨᱤᱜᱮ ᱵᱤᱧ ᱠᱚ ᱜᱮᱨ ᱠᱟᱫᱮᱭᱟ᱾ ᱛᱚᱠᱷᱚᱱ ᱚᱸᱰᱮ ᱠᱷᱚᱱ ᱡᱚᱠᱷᱚᱱ ᱠᱚ ᱵᱩᱡᱽ ᱠᱮᱫᱟ, ᱟᱫᱚ ᱟᱞᱮ ᱛᱤᱨᱮ ᱵᱟᱹᱱᱩᱜᱼᱟ ᱱᱚᱣᱟ ᱠᱚ, ᱟᱫᱚ ᱵᱟᱝᱞᱮ ᱪᱮᱫ ᱞᱮ ᱪᱤᱠᱟᱹ ᱫᱟᱲᱮᱭᱟᱜᱼᱟ, ᱩᱱ ᱚᱠᱛᱚ ᱥᱚᱢᱚᱭ ᱠᱟᱱᱟ, ᱵᱟᱝᱞᱮ ᱪᱤᱠᱟᱹᱣ ᱠᱟᱫᱟ, ᱵᱟᱝᱞᱮ ᱧᱮᱞ ᱟᱠᱟᱫᱟ᱾ ᱛᱚᱠᱷᱚᱱ ᱩᱱᱤ ᱚᱸᱰᱮ ᱠᱷᱚᱱ ᱵᱟᱸᱠᱩᱲᱟ ᱥᱚᱢᱢᱤᱞᱚᱱᱤ ᱦᱚᱥᱯᱤᱴᱟᱞ ᱨᱮᱠᱚ ᱴᱨᱟᱱᱥᱯᱷᱟᱨ ᱠᱟᱫᱮᱭᱟ᱾ ᱟᱨ ᱚᱸᱰᱮ ᱜᱮ ᱩᱱᱤ ᱜᱤᱫᱽᱨᱟᱹ ᱫᱚ ᱢᱩᱪᱟᱹᱫ ᱮ ᱥᱟᱸᱦᱮᱫ ᱠᱮᱫᱟ᱾ ᱟᱫᱚ ᱱᱩᱜᱼᱩ ᱱᱩᱠᱩ ᱡᱟᱦᱟᱸᱭ ᱰᱟᱠᱛᱟᱨ ᱠᱚ, ᱡᱟᱦᱟᱸᱭ ᱠᱚ ᱱᱤᱱᱟᱹᱜ ᱢᱟᱱᱮ ᱡᱤᱣᱤ ᱥᱟᱶ ᱠᱚ ᱠᱷᱮᱞᱳᱜ ᱠᱟᱱᱟ, ᱱᱩᱠᱩᱣᱟᱜ ᱮᱠᱟᱣᱩᱱᱴ ᱨᱮ ᱯᱚᱭᱥᱟ ᱵᱚᱞᱚᱜ ᱠᱟᱱᱟ᱾ ᱮᱨ ᱥᱚᱨᱠᱟᱨᱤ ᱦᱚᱥᱯᱤᱴᱟᱞ ᱠᱟᱱᱟ, ᱥᱚᱨᱠᱟᱨᱤ ᱪᱟᱹᱠᱨᱤ ᱠᱟᱱᱟ, ᱯᱮᱢᱮᱱᱴ ᱢᱟ ᱵᱚᱞᱚᱜ ᱠᱟᱱ ᱜᱮ᱾ ᱱᱩᱠᱩ ᱧᱮᱞ ᱛᱮᱫᱚ ᱱᱚᱣᱟ ᱜᱮ ᱵᱩᱡᱷᱟᱹᱜ ᱠᱟᱱᱟ ᱡᱮ ᱱᱩᱠᱩ ᱫᱚ ᱮᱠᱮᱱ ᱴᱟᱠᱟ ᱯᱚᱭᱥᱟ ᱞᱟᱹᱜᱤᱫ ᱜᱮᱠᱚ ᱰᱟᱠᱛᱟᱨ ᱟᱠᱟᱱᱟ, ᱢᱟᱹᱱᱢᱤ ᱥᱮᱵᱟ ᱞᱟᱹᱜᱤᱫ ᱫᱚ ᱵᱟᱝ, ᱢᱟᱹᱱᱢᱤ ᱵᱟᱧᱪᱟᱣ ᱞᱟᱹᱜᱤᱫ ᱫᱚ ᱵᱟᱝ᱾ ᱱᱩᱠᱩ ᱡᱩᱫᱤ ᱢᱟᱹᱱᱢᱤ ᱵᱟᱧᱪᱟᱣ ᱞᱟᱹᱜᱤᱫ ᱠᱚ ᱰᱟᱠᱛᱟᱨ ᱠᱚᱜᱼᱟ, ᱛᱟᱦᱚᱞᱮ ᱱᱚᱜᱼᱚ ᱱᱚᱣᱟ ᱡᱤᱱᱤᱥᱴᱟᱜ ᱫᱚ ᱵᱟᱝ ᱦᱩᱭ ᱠᱚᱜᱼᱟ᱾ ᱟᱨ ᱢᱤᱫ ᱠᱟᱛᱷᱟ ᱱᱚᱰᱮᱧ ᱞᱟᱹᱭ ᱛᱟᱵᱚᱱᱟ ᱡᱮ ᱱᱚᱣᱟᱴᱟᱜ ᱜᱷᱚᱴᱚᱱᱟ ᱨᱮ ᱰᱟᱠᱛᱟᱨ ᱪᱮᱛᱟᱱ ᱯᱟᱹᱛᱭᱟᱹᱣ ᱜᱮ ᱢᱟᱹᱱᱢᱤ ᱴᱷᱮᱱ ᱠᱷᱚᱱ ᱨᱟᱠᱟᱵ ᱪᱟᱵᱟᱜ ᱠᱟᱱᱟ, ᱱᱚᱜᱼᱚ ᱱᱚᱝᱠᱟᱱ ᱜᱷᱚᱴᱚᱱᱟ ᱠᱷᱟᱹᱛᱤᱨ ᱜᱮ᱾ ᱱᱚᱣᱟ ᱜᱷᱚᱴᱚᱱᱟ ᱜᱮ ᱯᱨᱚᱢᱟᱱ ᱮᱫᱟ ᱡᱮ ᱰᱟᱠᱛᱟᱨ ᱪᱮᱛᱟᱱ ᱢᱟᱹᱱᱢᱤᱭᱟᱜ ᱪᱮᱫᱟᱜ ᱯᱟᱹᱛᱭᱟᱹᱣ ᱵᱟᱹᱱᱩᱜᱼᱟ᱾ ᱪᱮᱫᱟᱜ ᱱᱚᱣᱟ ᱰᱟᱠᱛᱟᱨᱤ ᱯᱨᱚᱥᱮᱥ ᱪᱮᱛᱟᱱ ᱢᱟᱹᱱᱢᱤᱭᱟᱜ ᱯᱟᱹᱛᱭᱟᱹᱣ ᱵᱟᱝ ᱛᱟᱦᱮᱱ ᱠᱟᱱᱟ? ᱪᱮᱫᱟᱜ ᱢᱟᱹᱱᱢᱤ ᱠᱚ ᱟᱸᱫᱷᱟ ᱯᱟᱹᱛᱭᱟᱹᱣ ᱨᱮ ᱚᱡᱷᱟ ᱠᱚ ᱴᱷᱮᱱ ᱠᱚ ᱥᱮᱱᱚᱜ ᱠᱟᱱᱟ? ᱪᱮᱫᱟᱜ ᱠᱚ ᱡᱷᱟᱹᱞᱤᱜ ᱠᱟᱱᱟ ᱟᱸᱫᱷᱟ ᱯᱟᱹᱛᱭᱟᱹᱣ ᱨᱮ? ᱱᱚᱜᱼᱚ ᱱᱚᱝᱠᱟᱱ ᱰᱟᱠᱛᱟᱨ ᱠᱚ ᱠᱷᱟᱹᱛᱤᱨ ᱜᱮ, ᱱᱚᱜᱼᱚ ᱱᱚᱝᱠᱟᱱ ᱢᱮᱰᱤᱠᱮᱞ ᱥᱴᱟᱯ ᱠᱚ ᱠᱷᱟᱹᱛᱤᱨ ᱜᱮ᱾ ᱟᱵᱚ ᱵᱚ ᱪᱮᱫ ᱵᱚᱱ ᱠᱷᱚᱡᱚᱜ ᱠᱟᱱᱟ? ᱟᱵᱚ ᱵᱚᱱ ᱠᱷᱚᱡᱚᱜ ᱠᱟᱱᱟ ᱡᱮ ᱡᱩᱫᱤ ᱡᱟᱦᱟᱸᱭ ᱜᱮ ᱵᱤᱧ ᱠᱚ ᱜᱮᱨᱮᱭᱟ, ᱩᱱᱤ ᱫᱚ ᱚᱡᱷᱟ ᱴᱷᱮᱱ ᱵᱟᱝ ᱥᱮᱱ ᱠᱟᱛᱮ ᱦᱚᱥᱯᱤᱴᱟᱞ ᱮ ᱥᱮᱱᱚᱜ ᱢᱟ᱾ ᱚᱡᱷᱟ ᱴᱷᱮᱱ ᱥᱮᱱ ᱞᱮᱠᱷᱟᱱ ᱢᱟ, ᱡᱩᱫᱤ ᱩᱱᱤ ᱵᱤᱥᱚᱫᱷᱚᱨ ᱵᱤᱧ ᱠᱟᱱᱟᱭ ᱟᱨ ᱡᱩᱫᱤ ᱩᱱᱤ ᱵᱤᱥᱚᱫᱷᱚᱨ ᱵᱤᱧᱮ ᱜᱮᱨ ᱟᱠᱟᱫᱮᱭᱟ, ᱛᱟᱦᱚᱞᱮ ᱜᱩᱡᱩᱜ ᱫᱚ ᱱᱤᱨᱜᱷᱟᱛ᱾ ᱪᱮᱫᱟᱜ ᱥᱮ ᱩᱱᱤ ᱴᱷᱮᱱ ᱚᱱᱟ ᱫᱟᱲᱮ ᱵᱟᱹᱱᱩᱜᱼᱟ, ᱚᱡᱷᱟ ᱴᱷᱮᱱ, ᱡᱟᱦᱟᱸ ᱫᱟᱲᱮ ᱛᱮ ᱩᱱᱤ ᱜᱤᱫᱽᱨᱟᱹ ᱥᱮ ᱩᱱᱤ ᱦᱚᱲᱮ ᱴᱷᱤᱠ ᱫᱟᱲᱮᱣᱟᱭᱟ, ᱵᱤᱧ ᱜᱮᱨ ᱦᱚᱲ᱾ ᱡᱟᱦᱟᱸ ᱛᱤᱱᱟᱹᱜ ᱵᱤᱧ ᱜᱮᱨ ᱯᱮᱥᱮᱱᱴ ᱠᱚᱠᱚ ᱛᱟᱦᱮᱱᱟ, ᱚᱱᱛᱚᱛᱚ ᱦᱚᱥᱯᱤᱴᱟᱞ ᱠᱚ ᱥᱮᱱᱚᱜ ᱢᱟ᱾ ᱟᱨ ᱦᱚᱥᱯᱤᱴᱟᱞ ᱨᱮ ᱥᱮᱱ ᱠᱟᱛᱮ ᱡᱚᱠᱷᱚᱱ ᱱᱚᱣᱟ ᱠᱚ ᱧᱮᱞᱟ, ᱛᱚᱠᱷᱚᱱ ᱠᱚ ᱢᱮᱱᱟ, "ᱭᱟᱨ, ᱦᱚᱥᱯᱤᱴᱟᱞ ᱦᱚᱸᱛᱚ ᱱᱚᱝᱠᱟ᱾" ᱠᱩᱠᱞᱤ ᱨᱟᱠᱟᱵᱚᱜᱼᱟ᱾ ᱡᱟᱦᱟᱸᱭ ᱜᱮ ᱡᱩᱫᱤ ᱱᱤᱛᱚᱜ ᱮ ᱢᱮᱱᱟ, "ᱮ, ᱚᱡᱷᱟ ᱴᱷᱮᱱ ᱥᱮᱱ ᱞᱮᱠᱷᱟᱱ ᱜᱩᱡᱩᱜ ᱟᱢ, ᱦᱚᱥᱯᱤᱴᱟᱞ ᱥᱮᱱᱚᱜ ᱢᱮ", ᱛᱚ ᱠᱚ ᱢᱮᱱ ᱜᱮᱭᱟ ᱱᱤᱛᱚᱜ ᱡᱮ ᱦᱚᱥᱯᱤᱴᱟᱞ ᱥᱮᱱ ᱦᱚᱸᱛᱚ ᱠᱚ ᱱᱚᱝᱠᱟ ᱛᱮᱠᱚ ᱜᱩᱡᱩᱜ ᱠᱟᱱᱟ ᱠᱚ᱾ ᱱᱚᱰᱮ ᱤᱧ ᱢᱤᱫ ᱠᱟᱛᱷᱟᱧ ᱢᱮᱱᱟ ᱡᱮ ᱡᱟᱦᱟᱸᱭ ᱡᱩᱫᱤ ᱵᱤᱧ ᱜᱮᱨ ᱯᱮᱥᱮᱱᱴ ᱮ ᱛᱟᱦᱮᱱᱟ, ᱩᱱᱤ ᱡᱩᱫᱤ ᱚᱡᱷᱟ ᱴᱷᱮᱱ ᱮ ᱥᱮᱱᱚᱜᱼᱟ, ᱛᱚ ᱚᱡᱷᱟ ᱢᱟ ᱩᱱᱤ ᱵᱟᱭ ᱵᱟᱧᱪᱟᱣ ᱫᱟᱲᱮᱣᱟᱭᱟ, ᱛᱟᱱᱛᱨᱤᱠ ᱦᱚᱸ ᱩᱱᱤ ᱵᱟᱭ ᱵᱟᱧᱪᱟᱣ ᱫᱟᱲᱮᱭᱟᱭᱟ᱾ ᱪᱮᱫᱟᱜ ᱥᱮ ᱩᱱᱠᱩ ᱴᱷᱮᱱ ᱚᱱᱟ ᱫᱟᱲᱮ ᱵᱟᱹᱱᱩᱜᱼᱟ ᱡᱮ ᱵᱤᱧ ᱜᱮᱨ ᱦᱚᱲ ᱠᱚ ᱵᱟᱧᱪᱟᱣ ᱫᱟᱲᱮᱭᱟᱠᱚᱣᱟ ᱢᱮᱱᱛᱮ᱾ ᱢᱮᱱᱠᱷᱟᱱ ᱢᱮᱰᱤᱠᱮᱞ ᱨᱮ ᱡᱩᱫᱤ ᱵᱚᱱ ᱪᱟᱞᱟᱜᱼᱟ, ᱢᱮᱰᱤᱠᱮᱞ ᱯᱨᱚᱥᱤᱰᱤᱭᱳᱨ ᱡᱩᱫᱤ ᱵᱚᱱ ᱟᱯᱱᱟᱨᱟ, ᱛᱟᱦᱚᱞᱮ ᱚᱸᱰᱮ ᱫᱚ ᱵᱟᱧᱪᱟᱣ ᱜᱟᱱᱚᱜᱼᱟ᱾ ᱢᱮᱱᱠᱷᱟᱱ ᱪᱮᱫᱟᱜ ᱵᱟᱝ ᱵᱟᱧᱪᱟᱣ ᱜᱟᱱᱚᱜ ᱠᱟᱱᱟ? ᱚᱱᱟ ᱫᱚ ᱦᱩᱭᱩᱜ ᱠᱟᱱᱟ ᱱᱩᱜᱼᱩ ᱱᱩᱠᱩ ᱞᱮᱠᱟᱱ ᱦᱟᱨᱟᱢᱤ ᱰᱟᱠᱛᱟᱨ ᱠᱷᱟᱹᱛᱤᱨ ᱛᱮ, ᱦᱟᱨᱟᱢᱤ ᱢᱮᱰᱤᱠᱮᱞ ᱥᱴᱟᱯ ᱠᱚ ᱠᱷᱟᱹᱛᱤᱨ ᱛᱮ᱾ ᱯᱨᱚᱥᱤᱰᱤᱭᱳᱨ ᱫᱟᱨᱟ ᱫᱚ ᱵᱟᱧᱪᱟᱣ ᱜᱟᱱᱚᱜᱼᱟ᱾ ᱛᱚ ᱱᱚᱰᱮ ᱟᱞᱚᱯᱮ ᱜᱚᱲᱵᱚᱲᱟᱜ ᱛᱟᱵᱚᱱᱟ ᱡᱮ ᱰᱟᱠᱛᱟᱨ ᱴᱷᱮᱱ ᱥᱮᱱ ᱠᱟᱛᱮ ᱦᱚᱸ ᱛᱚ ᱡᱩᱫᱤ ᱱᱚᱜᱼᱚ ᱱᱚᱝᱠᱟ ᱦᱩᱭᱩᱜ ᱠᱟᱱᱟ, ᱛᱟᱦᱚᱞᱮ ᱤᱧ ᱫᱚ ᱰᱟᱠᱛᱟᱨ ᱴᱷᱮᱱ ᱦᱚᱸ ᱪᱟᱜ ᱤᱧ ᱪᱟᱞᱟᱜᱼᱟ᱾ ᱚᱱᱟ ᱞᱟᱹᱜᱤᱫ ᱟᱵᱚ ᱠᱚ ᱡᱳᱨᱫᱟᱨ ᱟᱱᱫᱳᱞᱚᱱ ᱞᱟᱜᱟᱣ ᱵᱚᱱᱟ᱾ ᱟᱨ ᱱᱩᱜᱼᱩ ᱱᱚᱝᱠᱟᱱ ᱡᱟᱦᱟᱸ ᱛᱤᱱᱟᱹᱜ ᱰᱟᱠᱛᱟᱨ ᱠᱚ ᱢᱮᱱᱟᱜ ᱠᱚᱣᱟ ᱥᱮ ᱡᱟᱦᱟᱸ ᱛᱤᱱᱟᱹᱜ ᱢᱮᱰᱤᱠᱮᱞ ᱥᱴᱟᱯ ᱠᱚ ᱢᱮᱱᱟᱜ ᱠᱚᱣᱟ, ᱱᱩᱠᱩ ᱪᱮᱛᱟᱱ ᱠᱚᱲᱟ ᱠᱷᱚᱱ ᱠᱚᱲᱟ ᱟᱭᱤᱱᱤ ᱵᱮᱵᱚᱥᱛᱷᱟ ᱦᱟᱛᱟᱣ ᱫᱚᱨᱠᱟᱨ ᱠᱟᱱᱟ᱾ ᱤᱢᱤᱰᱤᱭᱮᱴᱞᱤ ᱱᱩᱠᱩᱣᱟᱜ ᱞᱟᱭᱥᱮᱱᱥ ᱨᱚᱫ ᱫᱚᱨᱠᱟᱨ ᱠᱟᱱᱟ᱾ ᱰᱟᱠᱛᱟᱨ ᱠᱚ ᱵᱟᱹᱲᱤᱡ ᱠᱚ ᱦᱩᱭ ᱫᱟᱲᱮᱭᱟᱜᱼᱟ, ᱥᱮ ᱰᱟᱠᱛᱟᱨ ᱨᱩᱯ ᱛᱮ ᱡᱟᱦᱟᱸᱭ ᱢᱟᱹᱱᱢᱤ ᱢᱮᱱᱟᱭᱟ, ᱩᱱᱤ ᱵᱟᱹᱲᱤᱡ ᱦᱩᱭ ᱫᱟᱲᱮᱭᱟᱜ, ᱩᱱᱤ ᱚᱡᱳᱜᱽᱜᱚᱭ ᱦᱩᱭ ᱫᱟᱲᱮᱭᱟᱜ᱾ ᱢᱮᱱᱠᱷᱟᱱ ᱚᱱᱟ ᱡᱟᱦᱟᱸ ᱯᱨᱚᱥᱮᱥ ᱠᱟᱱᱟ ᱥᱮ, ᱚᱱᱟ ᱯᱨᱚᱥᱮᱥ ᱫᱚ ᱵᱟᱝ ᱵᱟᱹᱲᱤᱡᱼᱟ᱾ ᱰᱟᱠᱛᱟᱨᱤ ᱯᱨᱚᱥᱮᱥ ᱫᱚ ᱴᱷᱤᱠ ᱜᱮᱭᱟ, ᱢᱮᱱᱠᱷᱟᱱ ᱱᱚᱜᱼᱚ ᱱᱚᱝᱠᱟ ᱞᱮᱠᱟᱱ ᱰᱟᱠᱛᱟᱨ ᱠᱚᱫᱚ ᱚᱱᱟ ᱯᱨᱚᱥᱮᱥ ᱵᱟᱝ ᱠᱚ ᱟᱯᱱᱟᱨ ᱮᱫᱟ᱾ ᱟᱨ ᱚᱱᱛᱮ ᱡᱟᱦᱟᱸ ᱚᱡᱷᱟ ᱥᱮᱫ ᱵᱚᱱ ᱨᱚᱲᱟ ᱥᱮ ᱚᱡᱷᱟ ᱥᱮᱫ ᱡᱟᱦᱟᱸ ᱵᱚᱱ ᱢᱮᱱ ᱮᱫᱟ, ᱚᱱᱟ ᱫᱚ ᱯᱨᱚᱥᱮᱥ ᱜᱮ ᱵᱟᱝ ᱴᱷᱤᱠᱟ᱾ ᱦᱚᱲ ᱡᱟᱦᱟᱸ ᱛᱤᱱᱟᱹᱜ ᱱᱟᱯᱟᱭ ᱦᱩᱭ ᱦᱚᱪᱚ, ᱚᱱᱟ ᱯᱨᱚᱥᱮᱥ ᱜᱮ ᱵᱟᱝ ᱴᱷᱤᱠᱟ, ᱚᱱᱟ ᱯᱨᱚᱥᱮᱥ ᱜᱮ ᱮᱲᱮ ᱜᱮᱭᱟ, ᱚᱱᱟ ᱚᱡᱷᱟ ᱯᱨᱚᱥᱮᱥ ᱜᱮ ᱮᱲᱮ ᱜᱮᱭᱟ᱾ ᱛᱟᱦᱚᱞᱮ ᱱᱚᱱᱛᱮ ᱢᱮᱰᱤᱠᱮᱞ ᱥᱮᱫ ᱫᱚ ᱚᱱᱟ ᱯᱨᱚᱥᱮᱥ ᱴᱷᱤᱠ ᱜᱮᱭᱟ, ᱥᱮ ᱚᱱᱟ ᱯᱨᱚᱥᱮᱥ ᱫᱚ ᱚᱛᱷᱮᱱᱴᱤᱠ ᱜᱮᱭᱟ, ᱢᱮᱱᱠᱷᱟᱱ ᱚᱱᱟ ᱯᱨᱚᱥᱮᱥ ᱱᱩᱜᱼᱩ ᱱᱩᱠᱩ ᱞᱮᱠᱟᱱ ᱰᱟᱠᱛᱟᱨ ᱠᱚ ᱵᱟᱝ ᱠᱚ ᱟᱯᱱᱟᱨ ᱫᱟᱲᱮᱭᱟᱜ ᱠᱟᱱᱟ᱾ ᱱᱚᱜᱼᱚ ᱱᱚᱝᱠᱟᱱ ᱰᱟᱠᱛᱟᱨ ᱠᱚ ᱤᱢᱤᱰᱤᱭᱮᱴᱞᱤ ᱟᱭᱤᱱᱤ ᱵᱮᱵᱚᱥᱛᱷᱟ ᱛᱮ ᱠᱚᱲᱟ ᱠᱷᱚᱱ ᱠᱚᱲᱟ ᱥᱟᱥᱛᱤ ᱮᱢ ᱫᱚᱨᱠᱟᱨ ᱠᱟᱱᱟ, ᱡᱟᱛᱮ ᱮᱴᱟᱜ ᱠᱚ ᱱᱚᱣᱟ ᱧᱮᱞ ᱠᱟᱛᱮ ᱠᱚ ᱵᱩᱡᱽ ᱫᱟᱲᱮᱱ ᱡᱮ ᱱᱚᱝᱠᱟ ᱚᱠᱚᱭ ᱥᱟᱶ ᱵᱟᱝᱵᱚᱱ ᱚᱵᱚᱦᱮᱞᱟᱭᱟ᱾